ᱡᱚᱦᱟᱨ ᱜᱮ ᱛᱚ, ᱪᱮᱫ ᱞᱮᱠᱟ ᱦᱮᱱᱟᱜ ᱵᱚᱱᱟ? ᱤᱧ ᱫᱚ ᱵᱟᱹᱞᱤᱧ ᱱᱟᱯᱟᱭ ᱜᱮᱭᱟ, ᱟᱯᱮ ᱯᱟᱞᱮ ᱯᱮ ᱱᱟᱯᱟᱭ ᱜᱮᱭᱟ᱾ ᱟᱨ ᱤᱧᱟᱹᱜ ᱵᱞᱚᱜᱽ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱫᱮᱞᱟ ᱵᱞᱚᱜᱽ ᱵᱷᱤᱰᱤᱭᱳ ᱮᱛᱚᱦᱚᱵ ᱞᱮᱜᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱟᱹᱞᱤᱧ ᱵᱟᱱᱟ ᱦᱚᱲ ᱱᱚᱛᱮ ᱢᱚᱦᱤᱥᱢᱩᱱᱰᱟ ᱞᱤᱧ ᱦᱮᱡ ᱞᱮᱱᱟ, ᱟᱞᱮ ᱥᱩᱨ ᱜᱮ᱾ ᱟᱨ ᱜᱟᱹᱰᱤ ᱢᱟᱞᱤᱧ ᱯᱷᱮᱞ ᱮᱱᱟ, ᱯᱟᱭᱫᱮᱞ ᱪᱟᱞᱟᱜ ᱦᱩᱭᱩᱜ ᱠᱟᱱ ᱛᱟᱹᱞᱤᱧᱟ᱾ ᱪᱤᱠᱟᱹᱭᱟ ᱵᱮᱱ ᱮᱱᱛᱮᱫ, ᱥᱩᱨ ᱫᱚ ᱥᱩᱨ ᱜᱮᱭᱟ, ᱟᱞᱮ ᱠᱷᱚᱱ ᱫᱚ 5 ᱠᱤᱞᱳᱢᱤᱴᱟᱨ ᱢᱮᱱᱟᱜᱼᱟ᱾ ᱩᱥᱠᱮ ᱵᱟᱫ ᱟᱫᱚ ᱟᱹᱞᱤᱧ ᱛᱷᱚᱲᱟ ᱦᱮᱡ ᱞᱮᱱᱟᱞᱤᱧ ᱠᱟᱢ ᱞᱟᱹᱜᱤᱫ, ᱛᱷᱚᱲᱟ ᱞᱤᱧ ᱫᱮᱨᱤ ᱧᱚᱜ ᱮᱱᱛᱮ ᱚᱱᱟᱛᱮ ᱵᱟᱹᱞᱤᱧ ᱛᱤᱭᱳᱜ ᱞᱮᱫᱟ ᱜᱟᱹᱰᱤ, ᱟᱨ ᱪᱟᱞᱟᱣᱮᱱ ᱜᱮᱭᱟ ᱜᱟᱹᱰᱤ ᱫᱚ᱾ ᱛᱚ ᱱᱚᱜᱼᱚᱭ ᱯᱟᱭᱫᱮᱞ ᱪᱟᱞᱟᱜ ᱦᱩᱭᱩᱜ ᱠᱟᱱᱟ᱾ ᱟᱨ ᱩᱫᱽᱜᱟᱹᱨ ᱦᱚᱸ ᱟᱹᱰᱤ ᱜᱮ ᱩᱫᱽᱜᱟᱹᱨ ᱠᱟᱱᱟ, ᱮᱠᱫᱚᱢ ᱩᱱᱟᱹᱜ ᱡᱳᱨ ᱩᱫᱽᱜᱟᱹᱨ ᱠᱟᱱᱟ᱾ ᱟᱨ ᱱᱚᱛᱮ ᱨᱤᱢᱤᱞ ᱨᱤᱢᱤᱞ ᱥᱤᱛᱩᱝ ᱠᱟᱜᱼᱟᱭ ᱥᱮ, ᱮᱠᱫᱚᱢ ᱵᱩᱡᱷᱟᱹᱣ ᱵᱟᱝ ᱧᱟᱢᱚᱜ ᱠᱟᱱᱟ᱾ ᱥᱤᱛᱩᱝ ᱠᱟᱱᱟ ᱥᱮ ᱵᱟᱝ? ᱟᱹᱰᱤ ᱟᱸᱴ ᱥᱤᱛᱩᱝ ᱠᱟᱱᱟ, ᱮᱠᱫᱚᱢ ᱵᱟᱝ ᱥᱟᱦᱟᱣ ᱞᱟᱹᱜᱤᱫᱚᱜ ᱠᱟᱱᱟ᱾ ᱦᱮᱸ? ᱵᱟᱝ ᱥᱟᱦᱟᱣ ᱞᱟᱹᱜᱤᱫᱚᱜ ᱠᱟᱱᱟ ᱮᱠᱫᱚᱢ᱾ ᱚ᱾ ᱟᱹᱰᱤ ᱵᱟᱹᱲᱤᱡ ᱥᱤᱛᱩᱝ᱾ ᱟᱹᱰᱤ ᱵᱟᱹᱲᱤᱡ ᱥᱤᱛᱩᱝ᱾ ᱩᱱᱟᱹᱜ ᱡᱳᱨ ᱥᱤᱛᱩᱝ ᱠᱟᱱᱟ, ᱩᱱᱟᱹᱜ ᱡᱳᱨ ᱥᱤᱛᱩᱝ ᱠᱟᱱᱟ, ᱩᱱᱟᱹᱜ ᱡᱳᱨ, ᱟᱨᱮ ᱵᱟᱵᱟ ᱨᱮ, ᱩᱱᱟᱹᱜ ᱡᱳᱨ ᱥᱤᱛᱩᱝ᱾ ᱧᱮᱞ ᱫᱟᱲᱮᱭᱟᱜ ᱠᱟᱱᱟ ᱯᱮ, ᱱᱚᱣᱟ ᱠᱚᱫᱚ ᱫᱟᱨᱮ ᱠᱚ ᱨᱚᱦᱚᱭ ᱟᱠᱟᱫ, ᱱᱚᱣᱟ ᱠᱚ ᱞᱟᱣ ᱟᱠᱟᱫ, ᱱᱚᱣᱟ ᱴᱨᱮᱧᱪ ᱠᱚ ᱞᱟᱣ ᱟᱠᱟᱫ᱾ ᱟᱨ ᱱᱚᱛᱮ ᱨᱮᱞ ᱯᱟᱴᱨᱤ, ᱴᱨᱮᱱ ᱯᱟᱴᱨᱤ ᱨᱮᱱᱟᱜ ᱠᱷᱩᱱᱴᱤ ᱧᱮᱞᱚᱜ ᱠᱟᱱᱟ ᱱᱚᱛᱮ᱾ ᱟᱨ ᱟᱹᱞᱤᱧ ᱫᱚ ᱯᱟᱭᱫᱮᱞ ᱞᱤᱧ ᱢᱚᱦᱰᱟᱣ ᱟᱠᱟᱫᱼᱟ᱾ ᱪᱤᱠᱟᱹᱭᱟᱢ, ᱯᱟᱭᱫᱮᱞ ᱢᱚᱦᱰᱟ ᱦᱩᱭᱩᱜ ᱜᱮᱭᱟ᱾ ᱦᱟᱱᱮ ᱛᱟᱭ ᱩᱱᱤ ᱦᱤᱞᱤ ᱦᱚᱲᱟᱜ ᱤᱭᱟᱹ ᱫᱚ ᱱᱚᱛᱮ ᱵᱳᱭᱫᱟᱱᱤᱭᱟᱰᱤ᱾ ᱦᱟᱱᱛᱮ ᱫᱚ ᱵᱳᱭᱫᱟᱱᱤᱭᱟᱰᱤ ᱦᱮᱱᱟᱜᱼᱟ᱾ ᱚᱱᱠᱟ ᱫᱚ ᱵᱟᱝ, ᱱᱚᱜᱼᱚ ᱱᱚᱣᱟ ᱱᱚᱝᱠᱟ ᱛᱮ ᱦᱮᱡ ᱮᱱᱟ᱾ ᱵᱳᱭᱫᱟᱱᱤᱭᱟᱰᱤ ᱦᱚᱸ ᱧᱮᱞ ᱧᱟᱢᱚᱜ ᱠᱟᱱᱟ᱾ ᱧᱮᱞ ᱵᱟᱠᱷᱟᱡ ᱫᱚ ᱪᱤᱠᱟᱹᱜᱼᱟ ᱦᱟᱸᱰᱮ? ᱛᱚ ᱜᱟᱛᱮ ᱠᱚ, ᱱᱚᱰᱮ ᱢᱤᱫᱴᱮᱡ ᱦᱤᱞᱤ ᱦᱚᱲᱟᱜ ᱱᱟᱹᱭᱦᱟᱹᱨ ᱠᱟᱱᱟ᱾ ᱟᱫᱚ ᱦᱮᱸ? ᱪᱮᱛᱟᱱ ᱫᱩᱸᱫᱩ ᱥᱮᱫ ᱛᱮᱞᱟᱝ ᱪᱟᱞᱟᱜᱼᱟ ᱥᱮ? ᱵᱟ᱾ ᱟᱫᱚ ᱪᱮᱛᱟᱱ ᱫᱩᱸᱫᱩ ᱥᱮᱫ ᱞᱮᱠᱟ ᱫᱚᱞᱟᱝ ᱪᱟᱞᱟᱜ ᱜᱮᱭᱟ, ᱪᱟᱞᱟᱣ ᱫᱚ᱾ ᱟᱫᱚ ᱚᱱᱟ ᱫᱚ ᱦᱚᱨ ᱛᱮ ᱵᱟᱞᱟᱝ ᱵᱚᱞᱚᱜ ᱠᱩᱞᱦᱤ ᱫᱚ᱾ ᱛᱚ ᱜᱟᱛᱮ ᱠᱚ, ᱱᱚᱰᱮ ᱢᱤᱫᱴᱮᱡ ᱦᱤᱞᱤ ᱦᱚᱲᱟᱜ ᱱᱟᱹᱭᱦᱟᱹᱨ ᱠᱟᱱᱟ, ᱟᱫᱚ ᱚᱱᱟᱜᱮ ᱱᱚᱰᱮ ᱥᱩᱨ ᱜᱮᱭᱟ ᱚᱸᱰᱮ ᱠᱷᱚᱡ ᱫᱚ᱾ ᱱᱤᱛᱚᱜ ᱱᱚᱣᱟ ᱠᱚᱨᱮ ᱱᱮᱥ ᱫᱟᱨᱮ ᱠᱚ ᱨᱚᱦᱚᱭ ᱠᱮᱜᱼᱟ᱾ ᱞᱟᱦᱟ ᱫᱚ ᱱᱚᱣᱟ ᱫᱚ ᱫᱟᱨᱮ ᱞᱟᱦᱟ ᱫᱚ ᱵᱟᱝ ᱛᱟᱦᱮᱸ ᱠᱟᱱᱟ, ᱥᱩᱨ ᱫᱤᱱ, ᱢᱟᱱᱮ ᱥᱩᱨ ᱫᱤᱱ ᱠᱚ ᱨᱚᱦᱚᱭ ᱠᱟᱜᱼᱟ ᱱᱚᱣᱟ ᱠᱚ ᱫᱟᱨᱮ᱾ ᱱᱚᱜᱼᱚᱭ ᱱᱚᱛᱮ᱾ ᱟᱨ ᱞᱟᱦᱟ ᱫᱚ ᱟᱞᱮ ᱱᱚᱰᱮ, ᱞᱟᱦᱟ ᱫᱚ ᱟᱞᱮ ᱚᱱᱟ ᱥᱤᱡᱩᱣᱟᱹ ᱞᱮ ᱢᱮᱛᱟᱜᱼᱟ, ᱚᱸᱰᱮ ᱫᱚ ᱵᱟᱝ ᱛᱤᱸᱜᱩᱱ ᱠᱟᱱ ᱛᱟᱦᱮᱸᱫ ᱜᱟᱹᱰᱤ ᱫᱚ, ᱢᱟᱱᱮ ᱚᱸᱰᱮ ᱠᱚᱢ ᱥᱮ ᱠᱚᱢ 5 ᱥᱟᱞ ᱜᱟᱱ ᱦᱩᱭᱩᱜ ᱠᱟᱱᱟ ᱛᱤᱸᱜᱩᱱ ᱠᱟᱱᱟ᱾ ᱟᱫᱚ ᱩᱥᱠᱮ ᱵᱟᱫ ᱞᱟᱦᱟ ᱫᱚ ᱱᱚᱰᱮ ᱢᱚᱦᱤᱥᱢᱩᱸᱰᱟᱹ ᱜᱮᱞᱮ ᱦᱤᱡᱩᱜ ᱠᱟᱱ ᱛᱟᱦᱮᱸᱜᱼᱟ, ᱟᱹᱰᱤ ᱥᱟᱺᱜᱤᱧ 5 ᱠᱤᱞᱳᱢᱤᱴᱟᱨ ᱛᱟᱲᱟᱢ ᱠᱟᱛᱮ ᱦᱤᱡᱩᱜ ᱠᱟᱱ ᱛᱟᱦᱮᱸᱜ, ᱚᱸᱰᱮ ᱞᱮ ᱫᱮᱡᱚᱜ ᱠᱟᱱ ᱛᱟᱦᱮᱸᱜᱼᱟ᱾ ᱛᱚ ᱜᱤᱨᱤᱰᱤ᱾ ᱛᱚ ᱜᱟᱛᱮ ᱠᱚ, ᱴᱨᱮᱱ ᱦᱮᱡ ᱟᱠᱟᱱᱟ ᱱᱤᱛᱚᱜ, ᱚᱱᱟ ᱢᱟᱞ ᱜᱟᱹᱰᱤ ᱦᱤᱡᱩᱜ ᱠᱟᱱᱟ᱾ ᱟᱨ ᱦᱟᱯᱮ᱾ ᱛᱚ ᱜᱟᱛᱮ ᱠᱚ, ᱱᱚᱣᱟ ᱠᱚ ᱵᱤᱨ ᱛᱟᱦᱮᱸ ᱠᱟᱱᱟ, ᱱᱚᱰᱮ ᱫᱚ ᱮᱠᱫᱚᱢ ᱯᱩᱨᱟᱹ ᱜᱟᱡᱟᱲ ᱛᱟᱦᱮᱸ ᱠᱟᱱᱟ᱾ ᱱᱮᱛᱟᱨ ᱫᱚ ᱩᱱᱟᱹᱜ ᱫᱚ ᱵᱟᱝ ᱜᱟᱡᱟᱲ ᱠᱟᱱᱟ, ᱱᱮᱛᱟᱨ ᱫᱚ ᱩᱱᱟᱹᱜ ᱫᱚ ᱯᱷᱟᱸᱠᱟ ᱜᱮᱭᱟ᱾ ᱯᱮ ᱧᱮᱞ ᱫᱟᱲᱮᱭᱟᱜ ᱠᱟᱱ ᱜᱮᱭᱟ, ᱞᱟᱦᱟ ᱞᱮ ᱦᱤᱡᱩᱜ ᱠᱟᱱ ᱛᱟᱦᱮᱸᱜᱼᱟ, ᱱᱩᱱᱟᱹᱜ ᱜᱟᱡᱟᱲ ᱛᱟᱦᱮᱱ ᱠᱟᱱ ᱛᱟᱦᱮᱸᱫ, ᱢᱤᱫ ᱦᱚᱲ ᱚᱸᱰᱮ ᱯᱟᱨᱚᱢ ᱵᱟᱢ ᱯᱟᱨᱚᱢ ᱫᱟᱲᱮᱭᱟᱜᱼᱟ᱾ ᱠᱚᱢ ᱥᱮ ᱠᱚᱢ ᱧᱤᱫᱟᱹ ᱦᱚᱸ ᱱᱩᱱᱟᱹᱜ ᱧᱩᱛ ᱵᱩᱡᱷᱟᱹᱜ ᱠᱟᱱ ᱛᱟᱦᱮᱸᱫ ᱵᱟᱝ, ᱱᱩᱱᱟᱹᱜ ᱧᱩᱛ᱾ ᱟᱨ ᱱᱚᱜᱼᱚ ᱱᱚᱣᱟ ᱦᱚᱨ ᱜᱮ ᱥᱮᱫᱟᱭ ᱠᱷᱚᱱ ᱟᱞᱮ ᱱᱚᱛᱮ ᱜᱮᱞᱮ ᱦᱮᱡ, ᱱᱚᱣᱟ ᱫᱚ ᱟᱞᱮ ᱥᱮᱫ ᱠᱷᱚᱱ ᱦᱮᱡ ᱠᱟᱱᱟ ᱱᱚᱛᱮ᱾ ᱟᱨ ᱱᱚᱛᱮ ᱫᱚ ᱢᱚᱦᱤᱥᱢᱩᱸᱰᱟᱹ ᱥᱴᱮᱥᱚᱱ ᱪᱟᱞᱟᱣ ᱠᱟᱱᱟ, ᱱᱚᱣᱟ ᱫᱚ ᱠᱟᱹᱪᱤ ᱨᱟᱥᱛᱟ ᱠᱟᱱᱟ᱾ ᱛᱚ ᱱᱚᱰᱮ ᱱᱩᱱᱟᱹᱜ ᱜᱟᱡᱟᱲ ᱛᱟᱦᱮᱱ ᱠᱟᱱ ᱛᱟᱦᱮᱸᱜᱼᱟ, ᱱᱩᱱᱟᱹᱜ ᱜᱟᱡᱟᱲ, ᱚᱱᱠᱟᱛᱮ ᱦᱤᱡᱩᱜ ᱜᱟᱹᱰᱤ ᱠᱚᱢ ᱥᱮ ᱠᱚᱢ ᱦᱤᱡᱩᱜ ᱨᱮ ᱢᱤᱫ ᱦᱚᱲ ᱵᱟᱢ ᱯᱟᱨᱚᱢ ᱫᱟᱲᱮᱭᱟᱜᱼᱟ᱾ ᱟᱨ ᱫᱤᱱ ᱦᱚᱸ ᱱᱩᱱᱟᱹᱜ ᱮᱥᱠᱟᱨ ᱜᱮ ᱵᱩᱡᱷᱟᱹᱜ ᱠᱟᱱ ᱛᱟᱦᱮᱸᱫ, ᱱᱩᱱᱟᱹᱜ ᱜᱟᱡᱟᱲ ᱛᱟᱦᱮᱸ ᱠᱟᱱᱟ, ᱱᱩᱱᱟᱹᱜ ᱜᱟᱡᱟᱲ ᱥᱮ ᱜᱟᱡᱟᱲ ᱨᱮ ᱴᱷᱤᱠᱟᱹᱱ ᱵᱟᱝ, ᱮᱠᱫᱚᱢ ᱦᱚᱲ ᱜᱮ ᱧᱮᱞᱟᱢ ᱱᱚᱰᱮ ᱥᱩᱨ ᱨᱮ ᱛᱟᱦᱮᱱᱟ, ᱵᱟᱢ ᱧᱮᱞ ᱛᱤᱭᱳᱜ ᱫᱟᱲᱮᱭᱟᱜᱼᱟ ᱦᱚᱲ ᱢᱮᱱᱟᱭᱟ ᱥᱮ ᱵᱟᱝ᱾ ᱟᱢ ᱦᱮᱡ ᱠᱚᱜᱼᱟ ᱥᱮ ᱵᱟᱝ? ᱤᱧ ᱫᱚ ᱵᱟᱹᱧ ᱦᱮᱡ ᱠᱚᱜᱼᱟ, ᱤᱧ ᱱᱤᱛᱚᱜ ᱫᱚ ᱦᱮᱸ? ᱰᱷᱮᱨ ᱜᱮ ᱵᱚᱛᱚᱨ ᱜᱤᱧ ᱧᱮᱞᱮᱫᱼᱟ᱾ ᱵᱚᱛᱚᱨ ᱜᱮ? ᱤᱧ ᱫᱚ ᱵᱟᱹᱧ ᱦᱮᱡ ᱫᱟᱲᱮᱭᱟᱜᱼᱟ᱾ ᱤᱧ ᱛᱮᱜᱮᱧ ᱧᱮᱞᱮᱫ ᱠᱚᱣᱟ ᱪᱤᱞᱤ ᱦᱚᱲ ᱦᱚᱸ ᱵᱟᱝ᱾ ᱟᱨ ᱱᱤᱛᱮᱢ, ᱟᱪᱪᱷᱟ, ᱱᱚᱣᱟ ᱱᱤᱛᱮᱢ ᱦᱮᱡ ᱠᱚᱜᱼᱟ ᱥᱮ ᱵᱟᱝ? ᱱᱤᱛᱚᱜ ᱦᱚᱸ ᱤᱧ ᱱᱤᱛᱚᱜ ᱫᱚ ᱵᱟᱹᱧ ᱦᱮᱡ ᱠᱚᱜᱼᱟ᱾ ᱵᱟᱢ ᱦᱮᱡ ᱠᱚᱜ ᱠᱮᱭᱟ? ᱦᱮᱸ᱾ ᱪᱤᱠᱟᱹ ᱞᱟᱹᱜᱤᱫ? ᱟᱹᱰᱤ ᱵᱚᱛᱚᱨ ᱜᱮ, ᱦᱟᱱᱟ ᱥᱚ ᱠᱚᱭᱚᱜ ᱦᱚᱸ, ᱦᱟᱱᱟ ᱥᱚ ᱫᱚᱠᱚ ᱧᱮᱞ ᱠᱷᱟᱱ ᱱᱚᱣᱟ ᱥᱚ ᱜᱮ᱾ ᱛᱚ ᱟᱭᱳ ᱦᱚᱲ ᱢᱟᱛᱚ ᱩᱱᱠᱩ ᱢᱟ ᱦᱮᱡ ᱠᱚᱠᱚ ᱦᱮᱡ ᱫᱟᱲᱮ ᱠᱚᱜ, ᱢᱟᱱ ᱞᱤᱭᱟ ᱡᱮ ᱩᱱᱟᱹᱜ ᱵᱟᱨᱚᱱ, ᱩᱱᱟᱹᱜ ᱢᱟᱱᱮ ᱥᱟᱦᱚᱥ ᱜᱮ ᱵᱟᱝ ᱛᱟᱦᱮᱸ ᱠᱚᱜᱼᱟ, ᱢᱮᱱᱠᱷᱟᱱ ᱵᱟᱵᱟ ᱦᱚᱲ ᱦᱚᱸᱛᱚ ᱩᱱᱟᱹᱜ ᱴᱷᱮᱱ ᱨᱮ ᱯᱟᱨᱚᱢᱚᱜ ᱨᱮ ᱥᱟᱦᱚᱥ ᱵᱟᱝ ᱦᱩᱭ ᱠᱚᱜᱼᱟ᱾ ᱦᱮᱸ? ᱩᱫ ᱫᱚ, ᱩᱫ ᱚᱢᱚᱱᱚᱜ ᱜᱮᱭᱟ ᱮᱱᱛᱮᱫ, ᱱᱚᱰᱮ ᱠᱚ ᱢᱮᱱᱟᱜ ᱠᱚᱣᱟ, ᱥᱩᱨ ᱨᱮᱜᱮ ᱟᱹᱛᱩ ᱢᱮᱱᱟᱜᱼᱟ, ᱚᱱᱮ ᱵᱟᱹᱭᱫᱟᱹᱱᱤ ᱱᱚᱣᱟ ᱠᱚᱨᱮ ᱠᱚ ᱦᱤᱡᱩᱜᱼᱟ ᱩᱱᱠᱩ ᱫᱚ, ᱚᱱᱟ ᱥᱩᱨ ᱨᱮᱜᱮ ᱚᱸᱰᱮ ᱜᱮ, ᱱᱚᱰᱮ ᱫᱚ ᱵᱟᱝ ᱡᱷᱟᱹᱞᱟ, ᱠᱚᱢ ᱥᱮ ᱠᱚᱢ ᱟᱫᱷᱟ ᱠᱤᱞᱳᱢᱤᱴᱟᱨ ᱦᱚᱸ ᱵᱟᱝ ᱦᱩᱭᱩᱜᱼᱟ᱾ ᱛᱚ ᱱᱚᱜᱼᱚᱭ ᱱᱚᱛᱮ ᱦᱚᱸ ᱜᱟᱡᱟᱲ ᱜᱮ ᱯᱮ ᱧᱮᱞ ᱫᱟᱲᱮᱭᱟᱜ ᱠᱟᱱᱟ᱾ ᱫᱮᱞᱟ ᱟᱨᱦᱚᱸᱧ ᱩᱫᱩᱜ ᱵᱮᱱᱟ ᱞᱟᱦᱟ ᱥᱮᱫ, ᱠᱚᱱᱴᱤᱱᱤᱭᱩ ᱛᱟᱦᱮᱱ ᱛᱟᱵᱚᱱ ᱯᱮ ᱵᱞᱚᱜᱥ ᱵᱷᱤᱰᱤᱭᱳ ᱨᱮ᱾